ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱭᱩᱴᱩᱵ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱮᱱᱟᱹᱧᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱥᱤᱨᱵᱟᱫᱽ ᱥᱟᱱᱟᱢ ᱢᱟᱹᱱᱢᱤ ᱱᱚᱣᱟ ᱫᱩᱱᱤᱭᱟᱹ ᱫᱷᱟᱹᱨᱛᱤ ᱨᱮᱱ ᱠᱷᱩᱵ ᱵᱷᱟᱹᱜᱤ ᱛᱮᱠᱚ ᱛᱟᱦᱮᱱ ᱢᱟ, ᱠᱷᱩᱥᱤ ᱨᱟᱹᱥᱠᱟᱹ ᱛᱮᱠᱚ ᱛᱟᱦᱮᱱ ᱢᱟ᱾ ᱛᱮᱦᱮᱧ ᱡᱟᱦᱟᱸ ᱢᱳᱴᱤᱵᱷᱮᱥᱚᱱ ᱠᱟᱹᱦᱱᱤᱧ ᱞᱟᱹᱭ ᱟᱵᱚᱱᱟ ᱜᱟᱛᱮ ᱠᱚ, ᱚᱱᱟ ᱫᱚ ᱡᱷᱚᱛᱚ ᱢᱟᱹᱱᱢᱤ, ᱵᱮᱥᱤᱨ ᱵᱷᱟᱜᱽ ᱢᱟᱹᱱᱢᱤᱭᱟᱜ ᱡᱤᱵᱚᱱ ᱨᱮᱜᱮ ᱜᱷᱚᱴᱚᱱᱟ ᱜᱷᱚᱴᱟᱜᱼᱟ᱾ ᱟᱵᱚ ᱥᱟᱱᱛᱟᱲ ᱠᱚᱢᱤᱭᱩᱱᱤᱴᱤ ᱨᱮᱱ ᱡᱟᱦᱟᱸᱭ ᱦᱚᱲ ᱢᱮᱱᱟᱜ ᱠᱚᱣᱟ, ᱵᱮᱥᱤᱨ ᱵᱷᱟᱜᱽ ᱢᱟᱱᱮ 75 ᱛᱷᱮᱠᱮ 80% ᱦᱚᱲ ᱜᱮ ᱠᱤᱱᱛᱩ ᱜᱟᱛᱮ ᱠᱚ ᱟᱵᱚ ᱨᱮᱸᱜᱮᱡ ᱛᱟᱞᱟᱛᱮ ᱡᱤᱭᱚᱱ ᱵᱚᱱ ᱠᱷᱟᱸᱰᱟᱣᱮᱫᱼᱟ᱾ ᱟᱵᱚᱣᱟᱜ ᱥᱟᱯᱷᱤᱥᱤᱭᱮᱱᱴ ᱴᱟᱠᱟ ᱯᱩᱭᱥᱟᱹ ᱵᱟᱹᱱᱩᱜ ᱛᱟᱵᱚᱱᱟ, ᱥᱟᱯᱷᱤᱥᱤᱭᱮᱱᱴ ᱟᱵᱚ ᱡᱟᱦᱟᱱᱟᱜ ᱡᱤᱱᱤᱥ ᱜᱮ ᱵᱟᱹᱱᱩᱜ ᱛᱟᱵᱚᱱᱟ, ᱡᱟᱦᱟᱸ ᱫᱚ ᱟᱵᱚ ᱥᱚᱢᱟᱡᱽ ᱨᱮ ᱢᱟᱱᱮ ᱠᱤᱥᱟᱹᱬ ᱦᱚᱲ ᱞᱮᱠᱟ ᱛᱮᱦᱚᱸ ᱵᱟᱵᱚᱱ ᱞᱮᱠᱷᱟᱜᱼᱟ᱾ ᱟᱵᱚ ᱵᱮᱥᱤᱨ ᱵᱷᱟᱜᱽ ᱜᱮ ᱢᱤᱰᱤᱞ ᱠᱞᱟᱥ ᱨᱤᱱ ᱯᱷᱮᱢᱮᱞᱤ᱾ ᱟᱵᱚ 10% ᱵᱟᱝᱠᱷᱟᱡ, 10% ᱫᱚ ᱵᱟᱝᱟ, 5% ᱵᱟᱝᱠᱷᱟᱡ ᱫᱚ 4% ᱜᱟᱱ ᱜᱮ ᱡᱟᱦᱟᱸ ᱟᱵᱚ ᱠᱚ ᱪᱟᱹᱠᱨᱤᱭᱮᱫᱼᱟ, ᱵᱮᱥᱤᱨ ᱵᱷᱟᱜᱽ ᱜᱮ ᱟᱵᱚ ᱨᱮᱸᱜᱮᱡ ᱛᱟᱞᱟ ᱨᱮᱵᱚ ᱛᱟᱦᱮᱱᱟ᱾ ᱢᱮᱱᱠᱷᱟᱱ ᱟᱵᱚᱣᱟᱜ ᱥᱚᱵ ᱛᱷᱮᱠᱮ ᱵᱚᱲᱚ ᱥᱚᱢᱚᱥᱥᱟ ᱫᱚ ᱦᱩᱭᱩᱜ ᱠᱟᱱᱟ ᱟᱵᱚᱣᱟᱜ ᱪᱮᱛᱟᱱ ᱨᱮ ᱟᱵᱚᱣᱟᱜ ᱠᱮᱴᱮᱡ ᱯᱟᱹᱛᱭᱟᱹᱣ ᱫᱟᱲᱮ ᱵᱟᱝ ᱛᱟᱦᱮᱱᱟ, ᱡᱟᱦᱟᱱᱟᱜ ᱠᱚᱨᱟᱣ ᱨᱮᱭᱟᱜ ᱡᱩᱱᱩᱱ ᱵᱟᱝ ᱛᱟᱦᱮᱱ ᱛᱟᱵᱚᱱᱟ᱾ ᱟᱵᱚ ᱢᱤᱫᱴᱟᱝ ᱥᱚᱵ ᱥᱚᱢᱚᱭ ᱡᱤᱵᱚᱱᱴᱟ ᱵᱚᱛᱚᱨ ᱵᱚᱛᱚᱨ ᱛᱮᱵᱚᱱ ᱯᱟᱞᱚᱱᱟ᱾ ᱤᱧ ᱢᱤᱫᱴᱟᱝ ᱠᱟᱛᱷᱟᱧ ᱞᱟᱹᱭ ᱟᱵᱚᱱ ᱠᱟᱱᱟ, ᱡᱩᱫᱤ ᱡᱤᱵᱚᱱ ᱨᱮ ᱨᱤᱠᱥ ᱵᱟᱵᱚᱱ ᱦᱟᱛᱟᱣᱟ ᱡᱟᱦᱟᱱᱟᱜ, ᱛᱟᱦᱚᱞᱮ ᱠᱤᱱᱛᱩ ᱵᱟᱵᱚᱱ ᱢᱟᱨᱟᱝ ᱫᱟᱲᱮᱭᱟᱜᱼᱟ᱾ ᱨᱤᱠᱥ ᱫᱚ ᱢᱟᱱᱮ ᱪᱮᱫ ᱤᱧ ᱞᱟᱹᱭᱮᱫᱼᱟ, ᱨᱤᱠᱥ ᱢᱤᱱᱥ ᱦᱩᱭᱩᱜ ᱠᱟᱱᱟ ᱟᱢ ᱡᱟᱦᱟᱸ ᱨᱮ ᱢᱮᱱᱟᱜ ᱢᱮᱭᱟ ᱚᱱᱟ ᱠᱷᱚᱡ ᱦᱚᱸ ᱟᱢ ᱠᱟᱹᱴᱤᱡ ᱪᱩᱞᱩᱝ ᱨᱤᱠᱥ ᱠᱟᱛᱮ ᱪᱮᱛᱟᱱ ᱥᱮᱫ ᱪᱤᱱᱛᱟᱹ ᱠᱟᱛᱮ ᱡᱤᱵᱚᱱᱴᱟ ᱢᱟᱲᱟᱝ ᱤᱫᱤ ᱦᱩᱭᱩᱜ ᱛᱟᱵᱚᱱᱟ᱾ ᱮᱵᱟᱨ ᱱᱚᱣᱟ ᱡᱤᱱᱤᱥ ᱡᱩᱫᱤ ᱟᱵᱚ ᱵᱟᱵᱚᱱ ᱠᱚᱨᱟᱣ ᱫᱟᱲᱮᱭᱟᱜᱼᱟ, ᱛᱟᱦᱚᱞᱮ ᱟᱵᱚᱣᱟᱜ ᱱᱚᱣᱟ ᱜᱟᱨᱤᱵᱤ ᱡᱤᱱᱫᱮᱜᱤ ᱠᱷᱚᱡ ᱟᱵᱚ ᱪᱮᱛᱟᱱ ᱥᱮᱫ ᱵᱟᱵᱚᱱ ᱞᱟᱦᱟ ᱫᱟᱲᱮᱭᱟᱜᱼᱟ᱾ ᱱᱚᱣᱟ ᱫᱚ ᱠᱤᱱᱛᱩ ᱮᱠᱫᱚᱢ ᱯᱷᱮᱠᱴ ᱠᱟᱱᱟ᱾ ᱟᱵᱚ ᱵᱟᱝᱠᱷᱟᱡ ᱫᱚ ᱟᱢ ᱡᱩᱫᱤ ᱧᱮᱞ ᱢᱮ, ᱟᱢᱟᱜ ᱡᱟ ᱤᱱᱠᱟᱢ ᱢᱮᱱᱟᱜᱼᱟ ᱚᱱᱟ ᱢᱚᱫᱽᱫᱷᱮ ᱨᱮᱜᱮ ᱡᱩᱫᱤᱢ ᱞᱟᱹᱭᱟ ᱡᱚᱢᱮᱫ ᱟᱹᱧ ᱧᱩᱭᱮᱫ ᱟᱹᱧ ᱛᱟᱦᱚᱞᱮ ᱴᱷᱤᱠ ᱜᱮ ᱢᱮᱱᱟᱹᱧᱟ, ᱛᱟᱦᱚᱞᱮ ᱛᱚ ᱟᱢᱟᱜ ᱠᱳᱱᱳ ᱢᱟᱱᱮ ᱢᱟᱲᱟᱝ ᱥᱮᱫ ᱤᱪᱪᱷᱟᱹ ᱜᱮ ᱵᱟᱹᱱᱩᱜ ᱛᱟᱢᱟ᱾ ᱚᱱᱟ ᱠᱷᱟᱹᱛᱤᱨ ᱡᱤᱵᱚᱱ ᱨᱮ ᱢᱟᱲᱟᱝ ᱠᱷᱟᱹᱛᱤᱨ ᱟᱵᱚᱣᱟᱜ ᱡᱟᱦᱟᱸ ᱠᱤᱪᱷᱩ ᱡᱩᱫᱤ ᱟᱵᱚᱣᱟᱜ ᱮᱥᱮᱴ ᱥᱮ ᱵᱟᱝᱠᱷᱟᱡ ᱮᱠᱥᱴᱟᱨᱱᱟᱞ ᱡᱟᱦᱟᱸ ᱡᱤᱱᱤᱥ ᱠᱚ ᱵᱟᱝ ᱛᱟᱦᱮᱱ ᱨᱮᱦᱚᱸ, ᱡᱩᱫᱤ ᱟᱵᱚᱣᱟᱜ ᱡᱩᱱᱩᱱ, ᱟᱵᱚᱣᱟᱜ ᱯᱟᱹᱛᱭᱟᱹᱣ, ᱟᱵᱚᱣᱟᱜ ᱠᱮᱴᱮᱡ ᱢᱟᱱᱮ ᱯᱟᱹᱛᱭᱟᱹᱣ ᱟᱨ ᱟᱵᱚᱣᱟᱜ ᱠᱚᱨᱟᱣ ᱨᱮᱭᱟᱜ ᱤᱪᱪᱷᱟ ᱛᱟᱦᱮᱱᱟ, ᱛᱟᱦᱚᱞᱮ ᱟᱵᱚᱣᱟᱜ ᱡᱷᱚᱛᱚ ᱡᱤᱱᱤᱥ ᱜᱮᱵᱚᱱ ᱠᱚᱨᱟᱣ ᱫᱟᱲᱮᱭᱟᱜᱼᱟ᱾ ᱱᱚᱣᱟ ᱫᱚ ᱟᱯᱮ ᱯᱟᱹᱛᱭᱟᱹᱜ ᱯᱮ ᱟᱨ ᱵᱟᱯᱮ ᱯᱟᱹᱛᱭᱟᱹᱜ, ᱠᱤᱱᱛᱩ ᱱᱚᱣᱟ ᱫᱚ ᱢᱤᱫᱴᱟᱝ ᱨᱤᱭᱮᱞᱤᱴᱤ ᱠᱟᱱᱟ᱾ ᱛᱚ ᱚᱱᱠᱟᱱᱟᱜ ᱜᱮ ᱢᱤᱫᱴᱟᱝ ᱢᱳᱴᱤᱵᱷᱮᱥᱚᱱ ᱠᱟᱹᱦᱱᱤ, ᱦᱩᱰᱤᱧ ᱧᱚᱜ ᱢᱳᱴᱤᱵᱷᱮᱥᱚᱱ ᱠᱟᱹᱦᱱᱤ ᱛᱟᱞᱟᱛᱮ ᱟᱵᱚᱧ ᱵᱩᱡᱷᱟᱹᱣ ᱵᱚᱱᱟ ᱡᱮ ᱪᱮᱫᱠᱟ ᱵᱷᱟᱵᱮᱛᱮ ᱢᱤᱫᱴᱟᱝ ᱦᱚᱲ ᱦᱚᱸ ᱢᱟᱱᱮ ᱪᱮᱫ ᱦᱚᱸ ᱵᱟᱝ ᱛᱟᱦᱮᱸ ᱛᱟᱭᱚᱢ ᱨᱮᱦᱚᱸ ᱠᱤᱱᱛᱩ ᱟᱡ ᱢᱟᱨᱟᱝ ᱠᱤᱪᱷᱩᱭ ᱠᱚᱨᱟᱣ ᱫᱟᱲᱮᱭᱟᱜᱼᱟ ᱥᱮ ᱥᱚᱢᱟᱡᱽ ᱛᱟᱞᱟᱨᱮ ᱟᱡ ᱢᱤᱫᱴᱟᱝ ᱥᱚᱱᱢᱟᱱᱤᱭᱚ ᱦᱚᱲ ᱞᱮᱠᱟᱭ ᱯᱨᱚᱛᱤᱥᱴᱷᱤᱛᱚ ᱫᱟᱲᱮᱭᱟᱜᱼᱟ᱾ ᱛᱚ ᱜᱟᱛᱮ ᱠᱚ, ᱱᱚᱣᱟ ᱠᱟᱹᱦᱱᱤ ᱢᱟᱱᱮ ᱟᱨᱟᱢᱵᱚ ᱢᱟᱲᱟᱝ ᱨᱮ ᱡᱟᱦᱟᱸ ᱠᱟᱛᱷᱟ, ᱢᱤᱫᱴᱟᱝ ᱠᱟᱛᱷᱟ ᱵᱟᱨ ᱵᱟᱨᱤᱧ ᱞᱟᱹᱭᱟ, ᱱᱚᱣᱟ ᱤᱭᱩᱴᱩᱵᱽ ᱪᱮᱱᱮᱞ ᱡᱟᱦᱟᱸᱭ ᱯᱮ ᱧᱮᱞᱮᱫᱼᱟ, ᱛᱚ ᱟᱯᱮ ᱥᱟᱱᱟᱢ ᱦᱚᱲ ᱠᱚᱴᱷᱮᱡ ᱜᱮ ᱢᱤᱫᱴᱟᱝ ᱢᱟᱱᱮ ᱠᱟᱛᱷᱟ ᱞᱟᱹᱭ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱫᱤᱱ ᱥᱮᱛᱟᱜ ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱥᱯᱤᱪ, ᱥᱟᱶᱛᱮ ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ ᱡᱟᱦᱟᱸ ᱢᱮᱱᱟᱜᱼᱟ, ᱟᱵᱚ ᱯᱚᱡᱤᱴᱤᱵᱷ ᱠᱳᱣᱟᱞᱤᱴᱤ, ᱚᱱᱟ ᱠᱚ ᱪᱮᱛᱟᱱ ᱨᱮ ᱠᱤᱪᱷᱩ ᱵᱷᱤᱰᱤᱭᱳ ᱦᱤᱡᱩᱜᱼᱟ᱾ ᱛᱚ ᱡᱟᱦᱟᱸᱭ ᱠᱚ ᱯᱨᱚᱛᱷᱚᱢ ᱯᱮ ᱧᱮᱞᱮᱜᱼᱟ ᱱᱚᱣᱟ ᱤᱭᱩᱴᱩᱵᱽ ᱪᱮᱱᱮᱞ, ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱡᱩᱫᱤ ᱯᱮ ᱥᱟᱵᱥᱠᱨᱟᱭᱤᱵᱟ, 1%, 2% ᱦᱚᱞᱮᱣ ᱟᱯᱮᱭᱟᱜ ᱢᱚᱱᱮ ᱨᱮᱭᱟᱜ ᱫᱟᱲᱮ ᱤᱱᱠᱨᱤᱡᱚᱜᱼᱟ, ᱡᱟᱦᱟᱸ ᱢᱚᱱᱮ ᱨᱮᱭᱟᱜ ᱫᱟᱲᱮ ᱤᱱᱠᱨᱤᱡᱽ ᱛᱟᱞᱟᱛᱮ ᱟᱵᱚ ᱡᱤᱵᱚᱱ ᱨᱮᱭᱟᱜ ᱡᱟ ᱠᱤᱪᱷᱩ ᱵᱚᱱ ᱢᱟᱱᱮ ᱪᱮᱥᱴᱟᱭᱟ ᱮᱪᱤᱵᱷ ᱨᱮᱭᱟᱜ, ᱚᱱᱟ ᱵᱚᱱ ᱮᱪᱤᱵᱷ ᱫᱟᱲᱮᱭᱟᱜᱼᱟ᱾ ᱛᱚ ᱪᱚᱞᱚ ᱛᱟᱦᱞᱮ ᱢᱳᱴᱤᱵᱷᱮᱥᱚᱱ ᱠᱟᱹᱦᱱᱤ ᱮᱦᱚᱵ ᱞᱮᱜᱮ ᱵᱚᱱ᱾ ᱠᱟᱹᱦᱱᱤ ᱫᱚ ᱠᱷᱩᱵ ᱦᱩᱰᱤᱧ ᱢᱟᱪᱷᱟ ᱠᱟᱹᱦᱱᱤ᱾ ᱱᱚᱣᱟ ᱠᱟᱹᱦᱱᱤ ᱫᱚ ᱵᱤᱥᱮᱥ ᱠᱚᱨᱮ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱥᱯᱮᱥᱟᱞ ᱰᱮᱰᱤᱠᱮᱥᱚᱱ᱾ ᱛᱚ ᱢᱤᱫᱴᱟᱝ ᱟᱛᱩ ᱴᱚᱞᱟ ᱨᱮ ᱢᱤᱫᱴᱟᱝ ᱨᱟᱦᱩᱞ ᱧᱩᱛᱩᱢᱟᱱ ᱢᱤᱫᱴᱟᱝ ᱜᱤᱫᱽᱨᱟᱹᱭ ᱛᱟᱦᱮᱸ ᱠᱟᱱᱟ᱾ ᱛᱚ ᱩᱱᱤ ᱨᱟᱦᱩᱞ ᱧᱩᱛᱩᱢ ᱜᱤᱫᱽᱨᱟᱹ ᱫᱚ, ᱩᱱᱤ ᱨᱮᱱ ᱫᱚ ᱟᱭᱳ ᱵᱟᱵᱟ ᱚᱠᱚᱭ ᱦᱚᱸ ᱵᱟᱹᱱᱩᱜ ᱠᱚᱛᱟᱭᱟ᱾ ᱨᱟᱦᱩᱞ ᱫᱚ ᱟᱛᱩ ᱨᱮᱭᱟᱜ ᱮᱠᱫᱚᱢ ᱢᱩᱪᱟᱹᱫ, ᱢᱟᱱᱮ ᱟᱛᱩ ᱢᱩᱪᱟᱹᱫ ᱨᱮ ᱢᱤᱫᱴᱟᱝ ᱚᱲᱟᱜ ᱨᱮ ᱛᱟᱦᱮᱱ ᱛᱟᱦᱮᱸᱫ᱾ ᱩᱱᱤ ᱴᱷᱮᱱ ᱫᱚ ᱪᱮᱫ ᱦᱚᱸ ᱵᱟᱝ ᱛᱟᱦᱮᱸ ᱠᱟᱱᱟ ᱜᱟᱛᱮ ᱠᱚ, ᱱᱮ ᱵᱟᱝ ᱪᱟᱥᱵᱟᱥ, ᱥᱩᱫᱷᱩ ᱚᱲᱟᱜ ᱴᱩᱠᱩ ᱛᱟᱦᱮᱸ ᱠᱟᱱᱟ᱾ ᱦᱟᱱᱛᱮ ᱱᱟᱛᱮ ᱠᱷᱚᱡ ᱡᱟᱦᱟᱸ ᱴᱷᱮᱡ ᱠᱷᱚᱡ ᱢᱟᱱᱮ ᱢᱚᱴᱟᱢᱩᱴᱤ ᱱᱟᱞᱟ ᱛᱩᱢᱟᱹᱞ ᱠᱟᱛᱮᱫ ᱟᱡᱟᱜ ᱡᱤᱵᱚᱱᱮ ᱠᱷᱟᱸᱰᱟᱣᱟ᱾ ᱮᱵᱟᱨ ᱟᱛᱩ ᱨᱮᱱ ᱦᱚᱲ ᱠᱷᱚᱱ ᱦᱚᱸ ᱜᱟᱛᱮ ᱠᱚ, ᱟᱛᱩ ᱨᱮᱱ ᱦᱚᱲ ᱠᱷᱚᱱ ᱦᱚᱸ ᱩᱱᱤ ᱫᱚ ᱥᱚᱵ ᱥᱚᱢᱚᱭ ᱢᱤᱫᱴᱟᱝ ᱞᱩᱡᱟᱨ ᱞᱮᱠᱟ ᱛᱮᱜᱮ ᱠᱚ ᱧᱮᱞᱮᱭᱟ᱾ ᱮᱵᱟᱨ ᱞᱩᱡᱟᱨ ᱞᱮᱠᱟ ᱛᱮᱠᱚ ᱧᱮᱞᱮ ᱨᱮᱦᱚᱸ ᱩᱱᱤ ᱨᱟᱦᱩᱞᱟᱜ ᱪᱤᱱᱛᱟᱹ ᱵᱷᱟᱵᱽᱱᱟ ᱩᱱᱤ ᱠᱤᱱᱛᱩ ᱠᱷᱩᱵ ᱯᱚᱡᱤᱴᱤᱵᱷ ᱮ ᱫᱚᱦᱚ ᱠᱟᱜ ᱛᱟᱦᱮᱸᱫ᱾ ᱮᱵᱟᱨ ᱚᱱᱠᱟ ᱜᱮ ᱡᱚᱠᱷᱚᱱ ᱢᱤᱫ ᱫᱤᱱ ᱦᱤᱞᱳᱜ ᱵᱤᱨ ᱮ ᱪᱟᱞᱟᱣ ᱞᱮᱱᱟ, ᱛᱚ ᱵᱤᱨ ᱠᱷᱚᱡ ᱜᱟᱛᱮ ᱠᱚ ᱢᱤᱫᱴᱟᱝ ᱨᱟᱹᱯᱩᱫ ᱢᱟᱫ ᱨᱮᱭᱟᱜ ᱢᱤᱫᱴᱟᱝ ᱟᱜ ᱮ ᱧᱟᱢ ᱞᱮᱜᱼᱟ᱾ ᱨᱟᱹᱯᱩᱫ ᱢᱟᱫ ᱨᱮᱭᱟᱜ ᱢᱤᱫᱴᱟᱝ ᱟᱜ ᱮ ᱧᱟᱢ ᱞᱮᱜᱼᱟ᱾ ᱛᱚ ᱚᱱᱟ ᱟᱜ ᱦᱚᱸ ᱠᱤᱱᱛᱩ ᱠᱷᱩᱵ ᱫᱩᱨᱵᱚᱞ ᱧᱚᱜ ᱜᱮᱭᱟ᱾ ᱠᱷᱩᱵ ᱫᱩᱨᱵᱚᱞ ᱵᱚᱞᱛᱮ ᱫᱚ ᱚᱱᱟ ᱫᱚ ᱢᱟᱱᱮ ᱡᱟᱦᱟᱸ ᱯᱟᱹᱲᱪᱷᱟᱹ ᱠᱚ ᱞᱟᱹᱭᱟ, ᱚᱱᱟ ᱦᱚᱸ ᱠᱟᱹᱴᱤᱡ ᱪᱩᱞᱩᱝ ᱫᱩᱨᱵᱚᱞ ᱜᱮᱭᱟ᱾ ᱮᱵᱟᱨ ᱟᱹᱜᱩ ᱠᱟᱛᱮᱫ ᱮᱵᱟᱨ ᱚᱱᱟ ᱯᱟᱹᱲᱪᱷᱟᱹᱴᱟᱜ ᱥᱩᱛᱟᱹᱢ ᱛᱮ ᱛᱚᱞ ᱠᱟᱛᱮᱫ ᱢᱚᱴᱟᱢᱩᱴᱤ ᱢᱮᱨᱟᱢᱚᱛ ᱠᱟᱛᱮᱫ ᱢᱤᱫᱴᱟᱝ ᱠᱚᱢᱯᱞᱤᱴ ᱢᱤᱫᱴᱟᱝ ᱟᱜ ᱮ ᱵᱮᱱᱟᱣ ᱟᱠᱟᱫᱼᱟ᱾ ᱛᱚ ᱮᱵᱟᱨ ᱩᱱᱤ ᱠᱩᱠᱢᱩᱭ ᱧᱮᱞᱮᱜᱼᱟ, ᱱᱚᱣᱟ ᱟᱜ ᱛᱮᱜᱮ ᱢᱤᱫ ᱫᱤᱱ ᱦᱤᱞᱳᱜ ᱢᱤᱫᱴᱟᱝ ᱢᱟᱨᱟᱝ ᱠᱤᱪᱷᱩᱧ ᱠᱚᱨᱟᱣᱟ᱾ ᱮᱵᱟᱨ ᱡᱚᱠᱷᱚᱱ ᱚᱱᱟ ᱦᱚᱲ ᱠᱚ ᱥᱟᱢᱟᱝ ᱨᱮ ᱞᱟᱹᱭᱟᱭ, ᱮᱵᱟᱨ ᱦᱚᱲ ᱠᱚ ᱠᱷᱩᱵ ᱠᱚ ᱞᱟᱸᱫᱟ ᱟᱭᱟ, ᱞᱟᱹᱭᱟᱭ, "ᱟᱢᱟᱜ ᱢᱟ ᱪᱮᱫ ᱦᱚᱸ ᱵᱟᱹᱱᱩᱜ ᱛᱟᱢᱟ, ᱛᱚ ᱟᱢ ᱫᱚ ᱥᱚᱢᱟᱡᱽ ᱨᱮ ᱪᱮᱫ ᱮᱢ ᱯᱨᱚᱛᱤᱥᱴᱷᱤᱛᱚ ᱫᱟᱲᱮᱭᱟᱜᱼᱟ ᱡᱟᱦᱟᱱᱟᱜ ᱜᱮ?" ᱮᱵᱟᱨ ᱚᱱᱟ ᱞᱟᱹᱭ ᱟᱸᱡᱚᱢ ᱠᱟᱛᱮᱫ ᱩᱱᱤ ᱢᱟ ᱯᱚᱡᱤᱴᱤᱵᱷ ᱥᱚᱵ ᱥᱚᱢᱚᱭ ᱛᱟᱦᱮᱱᱟ, ᱢᱟᱡᱷᱮ ᱢᱚᱫᱽᱫᱷᱮ ᱠᱷᱟᱨᱟᱯᱮ ᱵᱩᱡᱷᱟᱹᱣ ᱨᱮᱦᱚᱸ ᱠᱤᱱᱛᱩ ᱟᱡᱟᱜ ᱛᱷᱤᱝᱠᱤᱝ ᱯᱮᱴᱟᱨᱱ ᱴᱟᱜ ᱠᱷᱩᱵ ᱦᱟᱭ ᱨᱮ ᱫᱚᱦᱚ ᱠᱟᱜᱼᱟᱭ ᱟᱨ ᱯᱚᱡᱤᱴᱤᱵᱷ ᱨᱮᱜᱮ ᱫᱚᱦᱚ ᱠᱟᱜᱼᱟᱭ᱾ ᱮᱵᱟᱨ ᱞᱟᱹᱭ ᱟᱠᱚᱣᱟᱭ, ᱞᱟᱹᱭᱟ, "ᱧᱮᱞ ᱯᱮᱥᱮ ᱱᱟᱦᱟᱜ ᱢᱤᱫ ᱫᱤᱱ ᱦᱤᱞᱳᱜ ᱱᱚᱣᱟ ᱟᱜ ᱛᱮᱜᱮ ᱤᱧ ᱟᱵᱚᱣᱟᱜ ᱟᱹᱰᱤ ᱢᱟᱨᱟᱝ ᱠᱤᱪᱷᱩᱧ ᱠᱚᱨᱟᱣ ᱜᱚᱫ ᱠᱟᱜᱼᱟ᱾" ᱮᱵᱟᱨ ᱚᱱᱠᱟ ᱯᱚᱨᱮ ᱠᱤᱪᱷᱩ ᱫᱤᱱ ᱚᱱᱠᱟ ᱪᱟᱞᱟᱣ ᱯᱚᱨᱮ ᱩᱱᱤ ᱟᱡᱟᱜ ᱢᱚᱛᱚ ᱡᱤᱵᱚᱱᱮ ᱠᱷᱟᱸᱰᱟᱣᱮᱜᱼᱟ᱾ ᱠᱷᱟᱸᱰᱟᱣ ᱛᱟᱭᱚᱢ ᱢᱤᱫ ᱫᱤᱱ ᱦᱤᱞᱳᱜ ᱚᱱᱟ ᱟᱹᱛᱩ ᱨᱮ ᱡᱷᱚᱛᱚ ᱡᱚᱠᱷᱚᱱ ᱠᱚ ᱡᱟᱹᱯᱤᱫ ᱪᱟᱵᱟ ᱠᱮᱜᱼᱟ, ᱨᱟᱛ 12ᱴᱟ ᱥᱚᱢᱚᱭ ᱥᱮ ᱟᱹᱭᱩᱵ 12ᱴᱟ ᱥᱚᱢᱚᱭ, ᱩᱱ ᱥᱚᱢᱚᱭ ᱵᱟᱭᱨᱮ ᱫᱤᱥᱚᱢ, ᱵᱟᱭᱨᱮ ᱫᱤᱥᱚᱢ ᱫᱚ ᱵᱟᱝᱟ, ᱡᱟᱦᱟᱸᱭ ᱩᱱᱠᱩ ᱠᱚ ᱮᱴᱟᱠᱟ ᱠᱩᱢᱵᱽᱲᱩ, ᱰᱟᱠᱟᱛ, ᱩᱱᱠᱩ ᱠᱚ ᱦᱮᱡ ᱮᱱᱟ᱾ ᱰᱟᱠᱟᱛ ᱦᱮᱡ ᱛᱟᱭᱚᱢ ᱮᱵᱟᱨ ᱡᱷᱚᱛᱚ ᱚᱲᱟᱜ ᱨᱮᱭᱟᱜ ᱡᱷᱚᱛᱚ ᱡᱤᱱᱤᱥ ᱯᱚᱛᱨᱚ, ᱥᱟᱱᱟᱢ ᱡᱤᱱᱤᱥ ᱯᱚᱛᱨᱚ ᱡᱷᱚᱛᱚ ᱠᱚ ᱞᱩᱴ ᱠᱟᱛᱮ ᱠᱚ ᱤᱫᱤ ᱨᱮᱭᱟᱜ, ᱢᱟᱱᱮ, ᱤᱫᱤ ᱨᱮᱭᱟᱜ ᱢᱩভᱢᱮᱱᱴ ᱨᱮ ᱢᱮᱱᱟᱜ ᱠᱚᱣᱟ᱾ ᱮᱵᱟᱨ ᱟᱹᱛᱩ ᱨᱤᱱ ᱦᱚᱲ, ᱩᱱᱠᱩ ᱴᱷᱮᱡ ᱢᱟ ᱟᱹᱰᱤ ᱜᱟᱱ ᱚᱥᱛᱨᱚ ᱯᱷᱚᱥᱛᱨᱚ ᱛᱟᱦᱮᱸ ᱠᱟᱱᱟ, ᱢᱟᱱᱮ ᱰᱟᱠᱟᱛ ᱴᱷᱮᱡ ᱵᱟᱠᱚ ᱩᱰᱩᱠ ᱫᱟᱲᱮᱭᱟᱜᱼᱟ, ᱢᱟᱱᱮ ᱟᱹᱛᱩ ᱨᱤᱱ ᱦᱚᱲ ᱵᱚᱛᱚᱨ ᱛᱮ ᱵᱟᱠᱚ ᱪᱟᱞᱟᱣ ᱫᱟᱲᱮᱭᱟᱜ ᱠᱟᱱᱟ᱾ ᱢᱮᱱᱠᱷᱟᱡ ᱩᱱᱤ ᱨᱟᱦᱩᱞ ᱧᱩᱛᱩᱢᱟᱱ ᱡᱟᱦᱟᱸᱭ ᱠᱚᱲᱟ ᱜᱤᱫᱽᱨᱟᱹ, ᱩᱱᱤ ᱩᱰᱩᱠᱮᱱᱛᱮ ᱢᱤᱫᱴᱮᱱ ᱫᱟᱨᱮ ᱨᱮ, ᱢᱟᱱᱮ ᱥᱟᱭᱤᱰ ᱨᱮ ᱩᱠᱩᱭᱮᱱᱟ᱾ ᱩᱠᱩ ᱛᱟᱭᱚᱢ ᱡᱟᱦᱟᱸᱭ ᱰᱟᱠᱟᱛ ᱠᱚ ᱦᱮᱡ ᱞᱮᱱᱟ, ᱩᱱᱠᱩᱭᱤᱡ ᱡᱟᱦᱟᱸ ᱥᱚᱨᱫᱟᱨᱮ ᱛᱟᱦᱮᱸ ᱠᱟᱱᱟ, ᱩᱱᱤ ᱯᱩᱨᱟᱹᱭ ᱛᱩᱧ ᱠᱮᱫᱮᱭᱟ ᱮᱠᱫᱚᱢ ᱱᱚᱰᱮ, ᱢᱟᱱᱮ ᱯᱩᱨᱟᱹ ᱢᱚᱞᱚᱝ ᱨᱮ᱾ ᱛᱩᱧ ᱛᱟᱭᱚᱢ ᱮᱵᱟᱨ ᱩᱱᱤ ᱢᱟ ᱜᱚᱡ ᱮᱱᱟᱭ, ᱢᱟᱱᱮ ᱜᱷᱚᱞᱴᱟᱣ ᱮᱱᱟᱭ, ᱜᱷᱚᱞᱴᱟᱣ ᱠᱟᱛᱮ ᱯᱩᱨᱟᱹ ᱥᱮᱱᱥᱞᱮᱥ ᱮᱱᱟᱭ, ᱢᱟᱱᱮ ᱜᱚᱡ ᱞᱮᱠᱟᱭᱮᱱᱟᱭ᱾ ᱮᱵᱟᱨ ᱚᱱᱟ ᱫᱨᱤᱥᱥᱚ ᱧᱮᱞ ᱠᱟᱛᱮ ᱵᱟᱹᱠᱤ ᱡᱟᱦᱟᱸᱭ ᱰᱟᱠᱟᱛ ᱠᱚᱠᱚ ᱛᱟᱦᱮᱸ ᱠᱟᱱᱟ, ᱡᱚᱛᱚ ᱡᱤᱱᱤᱥ ᱯᱚᱛᱨᱚ ᱫᱚᱦᱚ ᱦᱚᱴᱚ ᱠᱟᱛᱮ ᱫᱟᱹᱲ, ᱢᱟᱱᱮ ᱮᱠᱫᱚᱢ ᱪᱚᱢᱯᱚᱴ ᱮᱱᱟ ᱠᱚ, ᱫᱟᱹᱲ ᱠᱮᱜᱼᱟ ᱠᱚ᱾ ᱮᱵᱟᱨ ᱤᱱᱟᱹ ᱯᱚᱨᱮ ᱡᱚᱠᱷᱚᱱ ᱨᱟᱦᱩᱞᱮ ᱩᱰᱩᱠ ᱮᱱᱟ, ᱡᱚᱛᱚ ᱟᱹᱛᱩ ᱡᱟᱠᱟᱛ ᱥᱟᱱᱟᱢ ᱦᱚᱲ ᱠᱚ ᱩᱰᱩᱠ ᱦᱮᱡ ᱮᱱᱟ, ᱨᱟᱦᱩᱞᱟᱜ ᱯᱟᱹᱪᱷᱞᱟᱹ ᱨᱮ ᱛᱤᱸᱜᱩᱭᱮᱱᱟ ᱠᱚ᱾ ᱮᱵᱟᱨ ᱨᱟᱦᱩᱞ ᱯᱩᱨᱟᱹ ᱥᱟᱵᱟᱥᱤ ᱠᱚ ᱮᱢᱟᱫᱮᱭᱟ, ᱢᱮᱛᱟᱭ ᱠᱟᱱᱟ, "ᱵᱟᱵᱟ, ᱵᱟᱵᱟ, ᱵᱟᱵᱟ, ᱟᱹᱰᱤ ᱢᱟᱨᱟᱝ ᱠᱟᱹᱢᱤᱢ ᱠᱚᱨᱟᱣ ᱠᱮᱜᱼᱟ᱾ ᱟᱵᱚᱣᱟᱜ ᱡᱟᱦᱟᱸ ᱥᱟᱨᱟ ᱡᱤᱵᱚᱱ ᱨᱮᱭᱟᱜ ᱡᱟᱦᱟᱸ ᱚᱨᱡᱤᱛᱚ ᱫᱷᱚᱱ ᱥᱮ ᱚᱨᱡᱚᱱ ᱠᱟᱛᱮ ᱵᱚᱱ ᱫᱚᱦᱚ ᱞᱮᱜᱼᱟ, ᱡᱷᱚᱛᱚ ᱜᱮ ᱟᱵᱚ ᱵᱚᱱ, ᱢᱟᱱᱮ ᱵᱚᱱ ᱟᱫ ᱞᱮᱜᱼᱟ ᱵᱚᱱ, ᱟᱫ ᱠᱷᱚᱡ ᱦᱚᱸ ᱟᱢᱮ ᱵᱟᱧᱪᱟᱣ ᱠᱮᱫ ᱛᱟᱵᱚᱱᱟ᱾" ᱜᱟᱛᱮ ᱠᱚ, ᱱᱚᱣᱟ ᱦᱩᱰᱤᱧ ᱢᱟᱪᱷᱟ ᱠᱟᱹᱦᱱᱤ ᱠᱤᱱᱛᱩ ᱯᱨᱚᱛᱛᱮᱠᱴᱤ ᱡᱤᱵᱚᱱ, ᱢᱟᱱᱮ ᱯᱨᱚᱛᱛᱮᱠᱟᱜ ᱡᱤᱵᱚᱱ ᱨᱮᱜᱮ ᱟᱹᱰᱤ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱟᱵᱚ ᱴᱷᱮᱡ ᱠᱷᱚᱡ ᱟᱹᱰᱤᱜᱟᱱ ᱦᱚᱲ ᱟᱥᱟ ᱠᱚ ᱟᱲᱟᱜᱟ, ᱠᱤᱱᱛᱩ ᱟᱵᱚᱣᱟᱜ ᱢᱤᱫᱴᱟᱝ ᱠᱳᱣᱟᱞᱤᱴᱤ ᱥᱮ ᱢᱤᱫᱴᱟᱝ ᱟᱵᱚᱣᱟᱜ ᱜᱩᱱ ᱛᱟᱞᱟ ᱛᱮᱜᱮ ᱠᱤᱱᱛᱩ ᱟᱵᱚ ᱢᱟᱨᱟᱝ ᱠᱤᱪᱷᱩ ᱵᱚᱱ ᱠᱚᱨᱟᱣ ᱫᱟᱲᱮᱭᱟᱜᱼᱟ᱾ ᱚᱱᱟ ᱫᱚ ᱜᱟᱛᱮ ᱠᱚ ᱦᱩᱭᱩᱜ ᱠᱟᱱᱟ ᱟᱵᱚᱣᱟᱜ ᱠᱮᱴᱮᱡ ᱯᱟᱹᱛᱭᱟᱹᱣ ᱟᱨ ᱟᱵᱚᱣᱟᱜ ᱛᱷᱤᱝᱠᱤᱝ ᱯᱮᱴᱟᱨᱱ, ᱯᱚᱡᱤᱴᱤᱵᱷ ᱛᱷᱚᱴ᱾ ᱱᱚᱜᱼᱚ ᱱᱚᱣᱟ ᱠᱚ ᱡᱤᱱᱤᱥ ᱡᱩᱫᱤ ᱟᱵᱚᱣᱟᱜ ᱢᱟᱭᱤᱱᱰ ᱵᱷᱤᱛᱤᱨ ᱨᱮᱵᱚᱱ ᱥᱮᱴᱟᱯ ᱠᱟᱜᱼᱟ᱾ ᱨᱟᱦᱩᱞ ᱴᱷᱮᱡ ᱪᱮᱫ ᱦᱚᱸ ᱵᱟᱝ ᱛᱟᱦᱮᱸ ᱠᱟᱱᱟ, ᱩᱱᱤ ᱟᱡᱟᱜ ᱡᱤᱵᱚᱱ ᱟᱹᱰᱤ ᱱᱚᱨᱢᱟᱞ ᱡᱤᱵᱚᱱ ᱡᱟᱯᱚᱱᱮ ᱯᱟᱞᱚᱱ ᱛᱟᱦᱮᱸᱫ, ᱢᱮᱱᱠᱷᱟᱱ ᱩᱱᱤ ᱚᱠᱛᱚ ᱢᱟᱱᱮ ᱥᱮᱴᱮᱨᱮᱱ ᱠᱷᱟᱡ ᱩᱱᱤ ᱛᱤᱱ ᱢᱟᱨᱟᱝ ᱡᱤᱱᱤᱥᱮ ᱠᱟᱹᱢᱤ ᱠᱮᱜᱼᱟ᱾ ᱟᱹᱛᱩ ᱨᱮᱭᱟᱜ ᱥᱟᱱᱟᱢ ᱦᱚᱲᱟᱜ ᱢᱤᱫᱴᱮᱱ ᱫᱷᱚᱱ ᱥᱚᱢᱯᱚᱫ ᱮ ᱨᱚᱠᱠᱷᱟ ᱠᱮᱜᱼᱟ᱾ ᱚᱱᱠᱟᱜᱮ ᱟᱵᱚᱨᱮᱱ ᱯᱟᱹᱴᱷᱩᱣᱟᱹ ᱜᱤᱫᱽᱨᱟᱹ ᱠᱚᱦᱚᱸ ᱡᱩᱫᱤ ᱟᱵᱚᱣᱟᱜ ᱠᱮᱴᱮᱡ ᱯᱟᱹᱛᱭᱟᱹᱣ ᱛᱟᱦᱮᱱᱟ ᱡᱟᱦᱟᱱ ᱡᱤᱱᱤᱥ ᱨᱮᱭᱟᱜ ᱠᱚᱨᱟᱣ ᱨᱮᱭᱟᱜ, ᱮᱠᱥᱴᱟᱨᱱᱟᱞ ᱡᱤᱱᱤᱥ ᱟᱵᱚᱣᱟᱜ ᱡᱟᱦᱟᱱ ᱡᱤᱱᱤᱥ ᱵᱟᱝ ᱛᱟᱦᱮᱸ ᱠᱟᱛᱮ ᱨᱮᱦᱚᱸ ᱟᱵᱚ ᱠᱤᱱᱛᱩ ᱟᱹᱰᱤ ᱢᱟᱨᱟᱝ ᱢᱟᱨᱟᱝ ᱠᱟᱹᱢᱤ ᱵᱚᱱ ᱠᱚᱨᱟᱣ ᱫᱟᱲᱮᱭᱟᱜᱼᱟ᱾ ᱠᱤᱱᱛᱩ ᱟᱵᱚᱨᱮᱱ ᱯᱟᱹᱴᱷᱩᱣᱟᱹ ᱜᱤᱫᱽᱨᱟᱹ, ᱢᱮᱠᱥᱤᱢᱟᱢ ᱯᱟᱹᱴᱷᱩᱣᱟᱹ ᱜᱤᱫᱽᱨᱟᱹ ᱱᱤᱛᱚᱜ ᱪᱮᱫ ᱠᱚ ᱪᱤᱠᱟᱹᱭᱮᱫᱼᱟ? ᱩᱱᱠᱩ ᱟᱠᱚᱣᱟᱜ ᱢᱤᱥᱚᱱ, ᱵᱷᱤᱥᱚᱱ, ᱟᱠᱚᱣᱟᱜ ᱠᱟᱹᱢᱤ ᱨᱮᱭᱟᱜ, ᱟᱠᱚᱣᱟᱜ ᱰᱮᱰᱤᱠᱮᱥᱚᱱ, ᱟᱠᱚᱣᱟᱜ ᱯᱟᱲᱦᱟᱣ, ᱢᱟᱱᱮ ᱡᱟᱦᱟᱱ ᱡᱤᱱᱤᱥ ᱦᱚᱸ ᱠᱚᱢᱯᱞᱤᱴ ᱵᱟᱠᱚ ᱠᱚᱨᱟᱣᱮᱫᱼᱟ᱾ ᱯᱟᱲᱦᱟᱜ ᱠᱟᱱ ᱠᱷᱟᱡ ᱠᱚ ᱧᱮᱞ ᱢᱮ, ᱢᱟᱡᱷᱠᱷᱟᱱᱮ ᱜᱮᱠᱚ ᱦᱚᱭᱛᱳ, ᱢᱟᱱᱮ HS ᱵᱟᱝ ᱯᱟᱥ ᱠᱟᱛᱮ ᱜᱮᱠᱚ ᱰᱨᱚᱯ ᱟᱣᱩᱴᱚᱜ ᱠᱟᱱᱟ, ᱡᱟᱦᱟᱱᱟᱜ ᱠᱟᱹᱢᱤ ᱨᱮᱠᱚ ᱪᱟᱞᱟᱜ ᱠᱟᱱᱟ᱾ ᱟᱹᱰᱤᱜᱟᱱ ᱵᱷᱤᱰᱤᱭᱳ ᱛᱟᱞᱟᱨᱤᱧ ᱞᱟᱹᱭ ᱠᱟᱜᱼᱟ, ᱟᱵᱚ ᱥᱟᱱᱛᱟᱲ ᱨᱮᱭᱟᱜ ᱢᱤᱫᱴᱟᱝ ᱢᱟᱨᱟᱝ ᱥᱚᱢᱚᱥᱥᱟ ᱫᱚ ᱦᱩᱭᱩᱜ ᱠᱟᱱᱟ ᱱᱚᱣᱟ, ᱡᱮ ᱡᱟᱦᱟᱸ ᱱᱩᱠᱩ ᱵᱟᱠᱚ ᱞᱟᱨᱱᱟ, ᱢᱟᱱᱮ ᱞᱟᱨᱱ ᱢᱟᱱᱮ ᱥᱮᱬᱟ, ᱵᱟᱝ ᱥᱮᱬᱟ ᱠᱟᱛᱮ ᱡᱚᱠᱷᱚᱱ ᱯᱩᱭᱥᱟᱹ ᱢᱟᱱᱮ ᱟᱨᱱ ᱨᱮᱭᱟᱜ ᱮᱢ ᱪᱮᱥᱴᱟᱭᱟ, ᱛᱟᱦᱞᱮ ᱚᱱᱟ ᱫᱚ ᱠᱤᱱᱛᱩ ᱟᱢᱟᱜ ᱢᱟᱱᱮ ᱵᱮᱥᱤ ᱫᱤᱱ ᱫᱚ ᱟᱢ ᱫᱚ ᱵᱟᱢ ᱥᱴᱮ ᱫᱟᱲᱮᱭᱟᱜᱼᱟ᱾ ᱠᱟᱨᱚᱱ ᱡᱟᱦᱟᱱ ᱡᱤᱱᱤᱥ ᱨᱮ ᱟᱢ ᱱᱚᱞᱮᱡᱽ ᱦᱟᱛᱟᱣ ᱠᱟᱛᱮ ᱡᱚᱠᱷᱚᱱ ᱚᱱᱟ ᱠᱟᱹᱢᱤ ᱨᱮᱢ ᱟᱬᱜᱚᱱᱟ, ᱚᱱᱟ ᱨᱮᱭᱟᱜ ᱵᱷᱮᱞᱩ ᱜᱮ ᱟᱞᱟᱫᱟ ᱛᱟᱦᱮᱱᱟ᱾ ᱠᱤᱱᱛᱩ ᱟᱵᱚᱨᱮᱱ ᱠᱟᱹᱴᱤᱡ ᱜᱤᱫᱽᱨᱟᱹ ᱪᱮᱫ, ᱟᱹᱰᱤ ᱠᱚᱢ ᱵᱚᱭᱚᱥ ᱠᱷᱚᱡ ᱜᱮ ᱠᱤᱪᱷᱩ ᱴᱟᱠᱟ ᱯᱩᱭᱥᱟᱹ ᱠᱚ ᱤᱱᱠᱟᱢᱮᱜᱼᱟ, ᱠᱤᱪᱷᱩ ᱴᱟᱠᱟ ᱯᱩᱭᱥᱟᱹ ᱤᱱᱠᱟᱢ ᱛᱟᱭᱚᱢ ᱩᱱᱠᱩᱣᱟᱜ ᱫᱚ ᱟᱠᱚᱣᱟᱜ ᱡᱤᱵᱚᱱ ᱡᱟᱛᱨᱟ ᱜᱮ ᱯᱩᱨᱟᱹ ᱠᱚ ᱰᱤᱯᱷᱟᱨᱮᱱᱥ ᱦᱚᱪᱚᱭᱮᱜᱼᱟ᱾ ᱛᱚ ᱚᱱᱠᱟ ᱫᱚ ᱵᱟᱝᱟ, ᱡᱷᱚᱛᱚ ᱡᱤᱱᱤᱥ ᱨᱮᱭᱟᱜ ᱜᱮ ᱢᱤᱫᱴᱮᱱ ᱴᱟᱭᱤᱢ ᱢᱮᱱᱟᱜᱼᱟ᱾ ᱚᱱᱟ ᱠᱷᱟᱹᱛᱤᱨ ᱴᱟᱭᱤᱢ ᱦᱟᱛᱟᱣ ᱛᱟᱵᱚᱱ ᱯᱮ, ᱡᱟᱦᱟᱸ ᱡᱤᱱᱤᱥ ᱨᱮ ᱢᱟᱥᱴᱟᱨᱤ ᱠᱚᱨᱟᱣ ᱛᱟᱵᱚᱱ ᱯᱮ, ᱛᱟᱨᱯᱚᱨᱮ ᱤᱱᱠᱟᱢ ᱨᱮᱭᱟᱜ ᱨᱟᱥᱛᱟ ᱥᱟᱵ ᱛᱟᱵᱚᱱ ᱯᱮ᱾ ᱧᱮᱞᱟᱵᱚᱱ ᱟᱹᱰᱤ ᱪᱮᱦᱨᱟ ᱱᱚᱣᱟ ᱡᱤᱵᱚᱱ ᱴᱟᱜ ᱵᱚᱱ, ᱢᱟᱱᱮ ᱵᱚᱱ ᱠᱷᱟᱸᱰᱟᱣ ᱫᱟᱲᱮᱭᱟᱜ ᱠᱟᱱᱟ ᱥᱮ ᱡᱤᱵᱚᱱ ᱴᱟᱜ ᱵᱚᱱ ᱞᱟᱦᱟ ᱤᱫᱤᱭᱟ᱾ ᱛᱚ ᱟᱥᱟᱭᱮᱫ ᱟᱹᱧ ᱱᱚᱣᱟ ᱵᱷᱤᱰᱤᱭᱳ ᱛᱟᱞᱟᱛᱮ ᱟᱯᱮ 1%, 2% ᱦᱚᱞᱮᱣ ᱵᱩᱡᱷᱟᱹᱣ ᱨᱮᱭᱟᱜ ᱯᱮ ᱪᱮᱥᱴᱟᱭᱮᱫᱼᱟ᱾ ᱛᱚ ᱥᱴᱳᱨᱤ ᱴᱮᱞᱤᱝ ᱨᱮ ᱯᱨᱚᱵᱞᱮᱢ ᱦᱩᱭᱩᱜ ᱠᱟᱱ ᱨᱮᱦᱚᱸ ᱱᱚᱣᱟ ᱨᱮᱭᱟᱜ ᱤᱱᱟᱨ ᱯᱷᱤᱞᱳᱡᱚᱯᱷᱤ ᱵᱩᱡᱷᱟᱹᱣ ᱨᱮᱭᱟᱜ ᱪᱮᱥᱴᱟᱭ ᱛᱟᱵᱚᱱ ᱯᱮ, ᱪᱮᱫ ᱞᱟᱹᱭ ᱥᱟᱱᱟᱭᱮᱫ ᱞᱮᱭᱟ᱾ ᱛᱚ ᱡᱩᱫᱤ ᱱᱚᱣᱟ ᱫᱷᱟᱹᱨᱛᱤ ᱯᱩᱨᱤ ᱨᱮ ᱟᱢ ᱵᱷᱟᱹᱜᱤ ᱢᱟᱹᱱᱢᱤ ᱦᱤᱥᱟᱹᱵ ᱛᱮ ᱛᱟᱦᱮᱸ ᱥᱟᱱᱟ ᱢᱮᱭᱟ, ᱛᱟᱦᱞᱮ ᱟᱢᱟᱜ ᱠᱳᱣᱟᱞᱤᱴᱤ ᱢᱚᱫᱽᱫᱷᱮ ᱨᱮᱦᱚᱸ ᱯᱚᱡᱮᱴᱤᱵᱷ ᱠᱤᱪᱷᱩ ᱜᱩᱱ ᱟᱢ ᱠᱷᱟᱹᱲ ᱦᱩᱭᱩᱜ ᱛᱟᱢᱟ, ᱛᱚᱵᱮ ᱠᱤᱱᱛᱩ ᱟᱢᱟᱜ ᱵᱷᱟᱹᱜᱤ ᱦᱩᱭᱩᱜᱼᱟ᱾ ᱦᱚᱴᱟᱛ ᱠᱚᱨᱮ ᱡᱟᱦᱟᱱᱟᱜ ᱫᱚ ᱠᱤᱱᱛᱩ ᱵᱷᱟᱹᱜᱤ ᱫᱚ ᱵᱟᱝ ᱦᱩᱭᱩᱜᱼᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮ, ᱱᱟᱣᱟ ᱴᱚᱯᱤᱠ ᱟᱛᱮ ᱟᱨ ᱱᱟᱣᱟ ᱮᱱᱟᱨᱡᱤ ᱴᱚᱯᱤᱠ ᱟᱛᱮ᱾ ᱛᱚ ᱢᱩᱪᱟᱹᱫ ᱢᱟᱲᱟᱝ ᱨᱮ ᱡᱟᱦᱟᱸ ᱠᱟᱛᱷᱟ ᱢᱤᱫᱴᱟᱝ ᱞᱟᱹᱭ ᱦᱩᱭᱩᱜᱼᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱨ ᱟᱵᱚᱣᱟᱜ ᱠᱷᱩᱥᱤ ᱧᱮᱞᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱩᱠᱩ ᱠᱚ ᱠᱷᱩᱥᱤᱜᱼᱟ, ᱟᱨ ᱱᱩᱠᱩ ᱠᱷᱩᱥᱤ ᱞᱮᱱᱠᱷᱟᱡ ᱫᱚ ᱟᱞᱴᱤᱢᱮᱴᱞᱤ ᱱᱚᱣᱟ ᱫᱩᱱᱤᱭᱟᱹ ᱫᱷᱟᱹᱨᱛᱤ ᱨᱮᱭᱟᱜ ᱠᱷᱩᱥᱤ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱢᱩᱪᱟᱹᱫ ᱨᱮ ᱢᱤᱫᱴᱟᱝ ᱠᱟᱛᱷᱟᱧ ᱞᱟᱹᱭᱟ, ᱦᱮᱞᱯᱤᱝ ᱢᱟᱱᱚᱥᱤᱠᱚᱛᱟ ᱠᱚ ᱢᱤᱫᱴᱟᱝ ᱟᱵᱚᱣᱟᱜ ᱢᱟᱱᱮ ᱦᱚᱲᱢᱚ ᱨᱮᱵᱚᱱ ᱠᱷᱟᱹᱲ ᱠᱟᱜ ᱢᱟ᱾ ᱟᱨ ᱡᱟᱦᱟᱸᱭ ᱡᱩᱫᱤ ᱵᱚᱱ ᱦᱮᱞᱯᱮᱭᱟ, ᱩᱱᱠᱩᱣᱟᱜ ᱛᱤᱱᱟᱹᱜ ᱵᱟᱝ ᱵᱷᱟᱹᱜᱤ ᱦᱩᱭᱩᱜ ᱠᱟᱱᱟ ᱥᱮ ᱵᱟᱝᱟ, ᱚᱱᱟ ᱢᱟ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱟᱵᱚᱣᱟᱜ ᱵᱷᱟᱹᱜᱤ ᱦᱩᱭᱩᱜᱼᱟ᱾ ᱱᱚᱣᱟ ᱯᱟᱹᱛᱭᱟᱹᱣ ᱟᱨ ᱱᱚᱣᱟ ᱯᱷᱤᱞᱳᱡᱚᱯᱷᱤ ᱟᱨ ᱱᱚᱣᱟ ᱵᱤᱥᱥᱟᱥ ᱛᱟᱞᱟᱛᱮ ᱡᱤᱭᱚᱱ ᱴᱟᱜ ᱢᱟᱲᱟᱝ ᱠᱷᱚᱡ ᱢᱟᱲᱟᱝ ᱤᱫᱤ ᱛᱟᱵᱚᱱ ᱯᱮ᱾ ᱟᱨ ᱥᱤᱢᱯᱤᱞ ᱡᱤᱵᱚᱱ ᱡᱟᱯᱚᱱ ᱛᱟᱵᱚᱱ ᱯᱮ᱾ ᱟᱨ ᱪᱤᱱᱛᱟᱹ ᱵᱷᱟᱵᱽᱱᱟ ᱫᱚ ᱦᱟᱭ ᱫᱚᱦᱚ ᱠᱟᱜ ᱛᱟᱵᱚᱱ ᱯᱮ᱾ ᱧᱮᱞᱟᱵᱚᱱ ᱟᱵᱚ ᱱᱚᱣᱟ ᱫᱩᱱᱤᱭᱟᱹ ᱫᱷᱟᱹᱨᱛᱤ ᱨᱮ ᱚᱠᱚᱭ ᱦᱚᱸ ᱵᱟᱭ ᱦᱟᱨᱟᱣ ᱫᱟᱲᱮᱭᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ, ᱡᱚᱦᱟᱨ᱾